ᱵᱤᱪᱟᱹᱨ ᱵᱮᱵᱚᱥᱛᱷᱟ, ᱢᱟᱹᱡᱷᱤ ᱜᱚᱰᱮᱛ ᱵᱮᱵᱚᱥᱛᱷᱟ, ᱯᱟᱨᱜᱟᱱᱟ ᱵᱮᱵᱚᱥᱛᱷᱟ, ᱡᱷᱚᱛᱚ ᱢᱟᱞᱚᱴ ᱪᱟᱵᱟᱜᱼᱟ᱾ UCC down, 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 down. UCC down, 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 down. UCC down, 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 down. ᱱᱚᱣᱟ ᱦᱚᱸ ᱵᱟᱹᱭ ᱵᱟᱹᱭ ᱛᱮ ᱵᱚᱱᱫ ᱤᱫᱤᱜᱼᱟ᱾ ᱪᱮᱫᱟᱜ ᱥᱮ ᱟᱵᱚᱣᱟᱜ ᱡᱩᱫᱤ CNT SPT ᱞᱟᱹᱜᱩ ᱵᱚᱱᱫᱚᱜ, ᱛᱟᱦᱞᱮ ᱟᱵᱚᱣᱟᱜ ᱦᱟᱥᱟ ᱮᱴᱟᱜ ᱡᱟᱹᱛᱤ ᱦᱚᱲ ᱠᱚ ᱨᱮᱡ ᱪᱟᱵᱟ ᱵᱚᱱᱟ, ᱡᱟᱦᱟᱸ ᱟᱵᱚᱣᱟᱜ ᱥᱩᱨᱚᱠᱠᱷᱟ ᱠᱚ ᱡᱚᱛᱚ ᱚᱪᱚᱜ ᱪᱟᱵᱟ᱾ ᱛᱚ ᱚᱱᱟ ᱠᱷᱟᱹᱛᱤᱨ ᱟᱵᱚ ᱛᱮᱦᱮᱧ UCC ᱫᱚᱵᱚᱱ ᱵᱤᱨᱳᱫᱷᱮᱭᱟ᱾ ᱟᱨ ᱟᱵᱚᱣᱟᱜ ᱥᱚᱢᱟᱡᱽ ᱨᱮ, ᱟᱵᱚᱨᱮᱱ ᱟᱭᱳ ᱛᱟᱠᱚ, ᱠᱩᱲᱤ ᱜᱤᱫᱽᱨᱟᱹ, ᱢᱟᱹᱭ ᱛᱟᱠᱚ ᱟᱹᱰᱤ ᱪᱮᱛᱟᱱ ᱨᱮᱵᱚᱱ ᱫᱚᱦᱚ ᱟᱠᱟᱫ ᱠᱚᱣᱟ᱾ ᱪᱮᱫᱟᱜ ᱥᱮ ᱟᱵᱚᱣᱟᱜ ᱵᱟᱯᱞᱟ ᱨᱮᱫᱚ ᱠᱩᱲᱤ ᱜᱤᱫᱽᱨᱟᱹ ᱫᱚ ᱡᱚᱛᱩᱠ ᱵᱟᱵᱚᱱ ᱟᱹᱜᱩᱭᱟ, ᱠᱩᱲᱤ ᱜᱤᱫᱽᱨᱟᱹ ᱟᱨᱦᱚᱸ ᱵᱟᱨᱭᱟ ᱜᱟᱹᱭ ᱵᱚᱱ ᱮᱢᱟ ᱠᱚᱣᱟ, ᱠᱟᱰᱟ ᱵᱚᱱ ᱮᱢᱟ ᱠᱚᱣᱟ, ᱟᱨᱦᱚᱸ ᱪᱟᱹᱰᱤ ᱢᱮᱨᱚᱢ ᱵᱚᱱ ᱮᱢᱟ ᱠᱚᱣᱟ᱾ ᱱᱤᱱᱟᱹᱜ ᱱᱟᱯᱟᱭ ᱨᱤᱞᱟᱹᱢᱟᱞᱟ ᱥᱚᱢᱟᱡᱽ ᱛᱟᱵᱚᱱ, ᱥᱟᱶᱛᱟ ᱛᱟᱵᱚᱱ, ᱟᱵᱚ ᱟᱹᱫᱤᱵᱟᱹᱥᱤᱭᱟᱜ ᱥᱚᱢᱟᱡᱽ ᱥᱟᱶᱛᱟ᱾ ᱛᱮᱦᱮᱧ ᱡᱩᱫᱤ ᱱᱚᱣᱟ UCC ᱞᱟᱹᱜᱩᱜᱼᱟ, ᱱᱤᱱᱟᱹᱜ ᱱᱟᱯᱟᱭ ᱨᱤᱞᱟᱹᱢᱟᱞᱟ ᱥᱚᱢᱟᱡᱽ ᱥᱟᱶᱛᱟ ᱡᱚᱛᱚ ᱢᱟᱞᱚᱴ ᱪᱟᱵᱟᱜᱼᱟ᱾ ᱟᱨ ᱡᱟᱦᱟᱸᱭ ᱱᱚᱣᱟ ᱵᱚᱱ ᱞᱟᱹᱭᱟ ᱥᱚᱢᱯᱚᱛᱤ ᱵᱮᱵᱚᱥᱛᱷᱟ, ᱥᱚᱢᱯᱚᱛᱤ ᱵᱮᱵᱚᱥᱛᱷᱟ ᱫᱚ ᱟᱵᱚᱨᱤᱱ ᱠᱩᱲᱤ ᱜᱤᱫᱽᱨᱟᱹ ᱠᱚᱫᱚ ᱡᱟᱦᱟᱸ ᱛᱤᱥ ᱵᱚᱱ ᱡᱟᱶᱟᱭ ᱠᱚᱣᱟ, ᱩᱱᱠᱩ ᱫᱚ ᱟᱠᱚ ᱤᱪᱪᱷᱟᱛᱮ ᱟᱭᱳ ᱵᱟᱵᱟ ᱥᱚᱢᱯᱚᱛᱤ ᱛᱤᱥ ᱦᱚᱸ ᱵᱟᱠᱚ ᱤᱫᱤᱭᱟ᱾ ᱡᱩᱫᱤ ᱡᱟᱦᱟᱸᱭ ᱟᱭᱳ ᱵᱟᱵᱟᱭ ᱤᱪᱪᱷᱟᱭ ᱠᱷᱟᱱ ᱟᱡᱤᱡ ᱦᱚᱯᱚᱱ ᱮᱨᱟ ᱫᱚ ᱮᱢ ᱫᱟᱲᱮᱭᱟᱭ ᱠᱟᱱ ᱜᱮᱭᱟ᱾ ᱛᱚᱵᱮ ᱡᱚᱵᱚᱨᱡᱚᱥᱛᱤ UCC ᱞᱟᱹᱜᱩ ᱪᱮᱫ ᱞᱟᱹᱠᱛᱤ ᱠᱟᱱᱟ? ᱟᱵᱚ ᱢᱟ ᱠᱩᱲᱤ ᱜᱤᱫᱽᱨᱟᱹ ᱢᱟ ᱟᱹᱰᱤ ᱟᱵᱚ ᱡᱟᱥᱴᱤᱥ ᱵᱚᱱ ᱮᱢᱟ ᱠᱚ ᱠᱟᱱᱟ ᱟᱵᱚᱣᱟᱜ ᱥᱚᱢᱟᱡᱽ ᱥᱟᱶᱛᱟ ᱨᱮ᱾ ᱟᱨ ᱡᱩᱫᱤ ᱦᱚᱸ ᱚᱠᱟᱨᱮ ᱠᱟᱸ ᱵᱷᱟᱸ ᱦᱩᱭᱩᱜ ᱠᱟᱱᱟ ᱢᱤᱢᱤᱫᱴᱟᱝ ᱚᱱᱱᱭᱟᱭ, ᱚᱱᱟ ᱢᱟ ᱡᱚᱛᱚ ᱥᱚᱢᱟᱡᱽ ᱨᱮ, ᱡᱚᱛᱚ ᱫᱷᱚᱨᱢᱚ ᱨᱮ ᱦᱩᱭᱩᱜ ᱠᱟᱱᱟ᱾ ᱡᱩᱫᱤ ᱟᱵᱚᱣᱟᱜ ᱢᱟᱹᱡᱷᱤ ᱜᱚᱰᱮᱛ ᱵᱤᱪᱟᱹᱨ ᱵᱮᱵᱚᱥᱛᱷᱟ ᱛᱮ ᱚᱠᱟᱨᱮ ᱵᱟᱝ ᱥᱚᱢᱟᱫᱷᱟᱱᱚᱜ ᱠᱟᱱᱟ, ᱤᱱᱟᱹ ᱯᱚᱨᱮ ᱢᱟ ᱟᱵᱚᱨᱤᱱ ᱥᱚᱢᱟᱡᱽ ᱨᱤᱱ ᱦᱚᱲ ᱥᱚᱨᱠᱟᱨᱟᱜ ᱱᱤᱭᱚᱢ ᱠᱚ ᱯᱷᱚᱞᱚᱭᱮᱫ ᱜᱮᱭᱟ, ᱢᱟᱱᱮ ᱛᱷᱟᱱᱟ ᱠᱚ ᱪᱟᱞᱟᱜ ᱠᱟᱱᱟ, ᱠᱳᱨᱴ ᱠᱚᱪᱟᱹᱨᱤ ᱦᱚᱸᱠᱚ ᱪᱟᱞᱟᱜ ᱠᱟᱱ ᱜᱮᱭᱟ᱾ ᱛᱚ ᱚᱱᱟ ᱠᱷᱟᱹᱛᱤᱨ ᱛᱮᱦᱮᱧ ᱟᱵᱚ ᱡᱩᱫᱤ ᱟᱵᱚᱣᱟᱜ ᱯᱚᱨᱚᱢᱯᱚᱨᱟ ᱢᱮᱱᱟᱜᱼᱟ, ᱵᱤᱪᱟᱹᱨ ᱵᱮᱵᱚᱥᱛᱷᱟ ᱢᱮᱱᱟᱜᱼᱟ, ᱱᱚᱣᱟ ᱢᱟᱫᱽᱫᱷᱚᱢ ᱛᱮ ᱡᱟᱦᱟᱸ ᱛᱤᱥ ᱟᱵᱚᱣᱟᱜ ᱰᱤᱵᱷᱳᱨᱥ ᱦᱩᱭᱩᱜ ᱠᱟᱱᱟ, ᱵᱟᱦᱟ ᱜᱚᱨᱚᱢ ᱵᱤᱪᱟᱹᱨ, ᱢᱟᱱᱮ ᱵᱟᱯᱞᱟ ᱵᱚᱱ ᱵᱤᱵᱟᱹᱫᱚᱜ ᱠᱟᱱᱟ, ᱵᱤᱪᱟᱹᱨᱮᱫ ᱠᱤᱱᱟ, ᱩᱱ ᱡᱚᱠᱷᱚᱡ ᱦᱚᱸ ᱢᱟᱹᱡᱷᱤ ᱜᱚᱰᱮᱛ ᱵᱮᱵᱚᱥᱛᱷᱟ ᱛᱮ ᱥᱟᱠᱟᱢ ᱚᱲᱮᱡ ᱦᱩᱭᱩᱜ ᱠᱟᱱᱟ ᱠᱚᱢ ᱠᱷᱚᱨᱪᱟ ᱛᱮ᱾ ᱱᱚᱣᱟ ᱟᱵᱚᱣᱟᱜ ᱢᱟᱱᱮ ᱢᱟᱲᱟᱝ ᱠᱷᱚᱱᱟᱜ, ᱦᱟᱯᱲᱟᱢ ᱟᱢᱚᱞ ᱠᱷᱚᱱᱟᱜ ᱦᱮᱡ ᱟᱹᱜᱩ ᱠᱟᱱᱟ ᱱᱚᱣᱟ ᱨᱤᱛᱤ ᱱᱤᱛᱤ ᱟᱹᱨᱤᱪᱟᱹᱞᱤ, ᱱᱚᱣᱟ ᱨᱟᱭᱨᱤᱛ᱾ ᱱᱚᱣᱟ UCC ᱞᱟᱹᱜᱩ ᱞᱮᱱᱠᱷᱟᱱ ᱱᱚᱣᱟ ᱢᱩᱪᱟᱹᱫᱚᱜ ᱛᱟᱵᱚᱱᱟ᱾ ᱟᱨ ᱡᱟᱦᱟᱸᱨᱮ ᱡᱟᱦᱟᱸᱭ ᱚᱠᱚᱭ ᱡᱩᱫᱤ ᱥᱚᱱᱛᱩᱥᱴᱚ ᱵᱟᱠᱚ ᱵᱩᱡᱷᱟᱹᱣᱮᱜᱼᱟ, ᱩᱱᱠᱩ ᱢᱟ ᱛᱷᱟᱱᱟ ᱠᱳᱨᱴ ᱠᱚᱪᱟᱹᱨᱤ ᱢᱟᱠᱚ ᱪᱟᱞᱟᱜ ᱠᱟᱱ ᱜᱮᱭᱟ, ᱩᱱᱠᱩ ᱢᱟᱵᱚᱱ ᱪᱟᱞᱟᱣ ᱦᱚᱪᱚ ᱟᱠᱚ ᱠᱟᱱ ᱜᱮᱭᱟ᱾ ᱛᱟᱦᱞᱮ ᱡᱚᱵᱚᱨᱡᱚᱥᱛᱤ UCC ᱱᱤᱭᱚᱢ ᱞᱟᱹᱜᱩ ᱪᱮᱫ ᱫᱚᱨᱠᱟᱨ? ᱛᱟᱨ ᱢᱟᱱᱮ ᱱᱚᱰᱮ ᱵᱟᱰᱟᱭᱚᱜ ᱠᱟᱱᱟ ᱤᱱᱰᱟᱭᱨᱮᱠᱴᱞᱤ ᱟᱵᱚᱣᱟᱜ ᱡᱟᱦᱟᱸ ᱡᱚᱞ ᱡᱚᱝᱜᱚᱞ ᱡᱟᱢᱤᱱ ᱚᱫᱷᱤᱠᱟᱨ ᱨᱮ CNT SPT act ᱥᱩᱨᱚᱠᱥᱟ ᱠᱚᱵᱚᱪ ᱵᱚᱱ ᱧᱟᱢ ᱟᱠᱟᱫ, ᱱᱚᱣᱟ ᱦᱟᱥᱟ ᱨᱮᱡ ᱨᱮᱱᱟᱜ ᱱᱚᱣᱟ UCC ᱱᱤᱭᱚᱢ ᱫᱚ ᱞᱟᱹᱜᱩ ᱞᱟᱹᱜᱤᱫ᱾ ᱪᱮᱫᱟᱜ ᱥᱮ ᱛᱮᱦᱮᱧ ᱥᱚᱨᱠᱟᱨᱤᱧ ᱢᱮᱛᱟᱭᱟ, ᱟᱡ ᱮ ᱞᱟᱹᱭᱟ ᱢᱤᱫᱴᱟᱝ ᱫᱤᱥᱚᱢ ᱢᱤᱫᱴᱟᱝ ᱱᱤᱭᱚᱢ᱾ ᱛᱟᱦᱞᱮ ᱟᱢ ᱢᱟ ᱛᱟᱭᱱᱚᱢ ᱛᱮᱢ ᱞᱟᱹᱭᱟ ᱢᱤᱫᱴᱟᱝ ᱫᱤᱥᱚᱢ ᱢᱤᱫᱴᱟᱝ ᱵᱷᱟᱥᱟ᱾ ᱛᱟᱦᱞᱮ ᱟᱞᱮ ᱥᱟᱱᱛᱟᱲ ᱨᱚᱲ ᱦᱚᱸ ᱵᱚᱱᱫ ᱦᱚᱪᱚ ᱞᱮᱭᱟ, ᱢᱩᱸᱰᱟᱹ ᱦᱚᱲ ᱢᱩᱸᱰᱟᱹ ᱦᱚᱲ ᱨᱚᱲ ᱮᱢ ᱵᱚᱱᱫ ᱦᱚᱪᱚ ᱠᱚᱣᱟ, ᱩᱲᱤᱭᱟ ᱦᱚᱲ ᱩᱲᱤᱭᱟ ᱨᱚᱲ ᱮᱢ ᱵᱚᱱᱫ ᱦᱚᱪᱚ ᱠᱚᱣᱟ, ᱵᱮᱝᱜᱚᱞᱤ ᱦᱚᱲ ᱵᱟᱝᱞᱟ ᱨᱚᱲ ᱮᱢ ᱵᱚᱱᱫ ᱦᱚᱪᱚ ᱠᱚᱣᱟ, ᱛᱟᱢᱤᱞ ᱦᱚᱲ ᱛᱟᱢᱤᱞ ᱨᱚᱲ ᱮᱢ ᱵᱚᱱᱫ ᱦᱚᱪᱚ ᱠᱚᱣᱟ᱾ ᱛᱮᱦᱮᱧ ᱡᱩᱫᱤ ᱢᱤᱫᱴᱟᱝ ᱵᱷᱟᱥᱟ ᱢᱤᱫᱴᱟᱝ ᱱᱤᱭᱚᱢ ᱮᱢ ᱞᱟᱹᱜᱩᱭᱟ, ᱛᱚ ᱱᱚᱣᱟ ᱦᱩᱭᱩᱜ ᱠᱟᱱᱟ ᱵᱤᱵᱤᱫᱷᱚᱛᱟ ᱢᱚᱫᱽᱫᱷᱚ ᱨᱮ ᱵᱷᱟᱨᱚᱛᱤᱭᱚ ᱮᱠᱚᱛᱟ᱾ ᱪᱮᱫᱟᱜ ᱥᱮ ᱵᱷᱟᱨᱚᱛ ᱫᱤᱥᱚᱢ ᱨᱮ ᱥᱟᱱᱟᱢ ᱟᱹᱰᱤ ᱞᱮᱠᱟᱱ ᱫᱷᱚᱨᱚᱢ ᱨᱤᱱ, ᱟᱹᱰᱤ ᱞᱮᱠᱟᱱ ᱥᱟᱶᱛᱟ ᱨᱤᱱ ᱦᱚᱲ ᱱᱚᱰᱮ ᱠᱚ ᱟᱹᱥᱩᱞᱚᱜ ᱠᱟᱱᱟ, ᱛᱟᱦᱮᱱ ᱠᱟᱱᱟ ᱠᱚ᱾ ᱚᱱᱟᱛᱮ ᱥᱤᱵᱤᱞ ᱞᱚ ᱫᱚ ᱟᱵᱚ ᱫᱚ ᱡᱮ ᱡᱟᱦᱟᱨ ᱵᱷᱤᱱᱟᱹ ᱵᱷᱤᱱᱟᱹ ᱜᱮᱭᱟ᱾ ᱛᱚ ᱚᱱᱟᱜᱮ ᱢᱮᱱᱟᱹᱧ, ᱥᱤᱵᱤᱞ ᱞᱚ ᱡᱟᱦᱟᱸ ᱞᱮᱠᱟ ᱟᱞᱮᱭᱟᱜ ᱢᱟᱲᱟᱝ ᱛᱟᱦᱮᱸ ᱟᱹᱜᱩ ᱞᱮᱱᱟ, ᱚᱱᱠᱟ ᱜᱮ ᱛᱟᱦᱮᱱ ᱢᱟ᱾ ᱟᱨ ᱟᱞᱮᱭᱟᱜ ᱢᱤᱫᱴᱟᱝ ᱫᱷᱚᱨᱚᱢ ᱠᱳᱰ, ᱥᱟᱨᱱᱟ ᱫᱷᱚᱨᱚᱢ ᱠᱳᱰ ᱦᱚᱸ ᱥᱚᱨᱠᱟᱨᱮ ᱮᱢᱟ ᱞᱮ ᱢᱟ, ᱱᱚᱣᱟ ᱦᱚᱸ ᱫᱟᱹᱵᱤ ᱱᱤᱛᱚᱜ ᱥᱚᱨᱠᱟᱨ ᱞᱮ ᱢᱮᱛᱟᱭ ᱠᱟᱱᱟ᱾ ᱟᱨ ᱵᱟᱝᱠᱷᱟᱱ ᱟᱜᱟᱢ ᱫᱤᱱ ᱨᱮ ᱥᱟᱱᱟᱢ ᱟᱹᱫᱤᱵᱟᱹᱥᱤ ᱥᱚᱢᱟᱡᱽ ᱛᱮᱦᱮᱧ ᱱᱚᱰᱮ ᱢᱚᱭᱩᱨᱵᱷᱚᱸᱡᱽ ᱠᱷᱚᱱᱟᱜ ᱜᱮ ᱨᱟᱥᱴᱨᱚᱯᱚᱛᱤ ᱪᱟᱞᱟᱣ ᱠᱟᱱᱟ, ᱢᱚᱭᱩᱨᱵᱷᱚᱸᱡᱽ ᱠᱷᱚᱱᱟᱜ ᱜᱮ CAG ᱢᱮᱱᱟᱭᱟ, ᱢᱚᱭᱩᱨᱵᱷᱚᱸᱡᱽ ᱠᱷᱚᱱᱟᱜ ᱜᱮ ᱠᱮᱱᱫᱨᱚ ᱢᱚᱱᱛᱨᱤ ᱢᱮᱱᱟᱭᱟ᱾ ᱡᱩᱫᱤ ᱟᱜᱟᱢ ᱫᱤᱱ ᱨᱮ ᱱᱩᱠᱩ ᱟᱹᱫᱤᱵᱟᱹᱥᱤᱭᱟᱜ ᱫᱟᱹᱵᱤ ᱵᱟᱭ ᱢᱟᱱᱟᱣ ᱥᱚᱨᱠᱟᱨ, ᱛᱟᱦᱞᱮ ᱱᱚᱰᱮ ᱠᱷᱚᱱᱟᱜ ᱥᱚᱨᱠᱟᱨ ᱟᱹᱰᱤ ᱢᱟᱨᱟᱝ ᱡᱷᱚᱴᱠᱟᱭ ᱧᱟᱢᱟ, ᱦᱚᱲ ᱡᱚᱠᱷᱚᱱ ᱞᱮ ᱵᱚᱭᱠᱚᱴᱮᱭᱟ᱾ ᱟᱨᱦᱚᱸ ᱢᱤᱫᱴᱟᱝ ᱱᱚᱰᱮ ᱠᱷᱚᱱᱟᱜ ᱥᱚᱨᱠᱟᱨ, ᱠᱮᱱᱫᱨᱚ ᱥᱚᱨᱠᱟᱨ ᱱᱤᱵᱮᱫᱚᱱ ᱦᱩᱭᱩᱜ ᱠᱟᱱᱟ, ᱫᱟᱹᱵᱤ ᱦᱩᱭᱩᱜ ᱠᱟᱱᱟ, ᱟᱞᱮᱭᱟᱜ ᱢᱚᱭᱩᱨᱵᱷᱚᱸᱡᱽ ᱫᱚ ᱢᱟᱲᱟᱝ ᱨᱟᱡᱽᱡᱚ ᱛᱟᱦᱮᱸ ᱠᱟᱱᱟ, ᱟᱨ ᱟᱞᱮ ᱟᱹᱫᱤᱵᱟᱹᱥᱤᱭᱟᱜ ᱨᱟᱡᱽ, ᱟᱞᱮ ᱢᱚᱭᱩᱨᱵᱷᱚᱸᱡᱽ ᱨᱟᱡᱽᱡᱚ ᱟᱨ ᱫᱩᱥᱨᱟ ᱮᱢ ᱨᱩᱣᱟᱹᱲ ᱟᱞᱮ ᱢᱮ, ᱱᱚᱣᱟ ᱦᱚᱸᱞᱮ ᱞᱟᱹᱞᱟᱹᱭ ᱠᱟᱱᱟ᱾ ᱡᱩᱫᱤ ᱟᱜᱟᱢ ᱫᱤᱱ ᱨᱮ ᱢᱚᱭᱩᱨᱵᱷᱚᱸᱡᱽ ᱨᱟᱡᱽᱡᱚ ᱦᱚᱸ ᱵᱟᱢ ᱮᱢ ᱨᱩᱣᱟᱹᱲ ᱟᱞᱮᱭᱟ, ᱛᱟᱦᱞᱮ ᱟᱢ ᱥᱚᱨᱠᱟᱨ ᱱᱚᱰᱮ ᱠᱷᱚᱱᱟᱜ ᱵᱷᱳᱴ ᱵᱮᱲᱟ ᱞᱮ ᱵᱚᱭᱠᱚᱴ ᱢᱮᱭᱟ, ᱵᱷᱳᱴ ᱡᱩᱫᱤ ᱱᱚᱰᱮ ᱠᱷᱚᱱᱟᱜ ᱞᱮ ᱦᱟᱨᱟᱣ ᱦᱚᱪᱚ ᱢᱮᱭᱟ, ᱛᱟᱦᱞᱮ ᱟᱹᱫᱤᱵᱟᱹᱥᱤ ᱥᱚᱢᱟᱡᱽ ᱡᱩᱫᱤ ᱢᱤᱫ ᱫᱷᱟᱣ ᱠᱚ ᱦᱟᱨᱟᱣ ᱦᱚᱪᱚ ᱢᱮᱭᱟ, ᱥᱟᱱᱟᱢ ᱵᱷᱟᱨᱚᱛ ᱫᱤᱥᱚᱢ ᱨᱮ ᱟᱹᱫᱤᱵᱟᱹᱥᱤ ᱥᱚᱢᱟᱡᱽ ᱠᱚ ᱦᱟᱨᱟᱣ ᱦᱚᱪᱚ ᱢᱮᱭᱟ᱾ ᱪᱮᱫᱟᱜ ᱥᱮ ᱟᱹᱫᱤᱵᱟᱹᱥᱤ ᱨᱮᱱᱟᱜ ᱡᱩᱢᱤᱫ ᱨᱮᱱᱟᱜ ᱠᱮᱱᱫᱨᱚ ᱵᱤᱱᱫᱩ ᱦᱩᱭᱩᱜ ᱠᱟᱱᱟ ᱢᱚᱭᱩᱨᱵᱷᱚᱸᱡᱽ᱾ ᱛᱚ ᱱᱚᱣᱟ ᱢᱤᱫᱴᱟᱝ ᱯᱚᱵᱤᱛᱨᱚ ᱡᱟᱭᱜᱟ ᱠᱟᱱᱟ᱾ ᱱᱚᱰᱮ ᱡᱟᱦᱟᱸ ᱨᱮ ᱜᱩᱨᱩ ᱜᱚᱢᱠᱮ ᱛᱟᱹᱠᱤᱱᱟᱜ ᱡᱟᱱᱟᱢ ᱯᱚᱵᱤᱛᱨᱚ ᱡᱟᱭᱜᱟ ᱠᱟᱱᱟ, ᱱᱚᱰᱮ ᱱᱩᱠᱩ ᱢᱟᱱᱮ ᱨᱳᱦᱤᱫᱟᱥ ᱥᱤᱝ ᱟᱜ ᱡᱟᱭᱜᱟ ᱠᱟᱱᱟ, ᱱᱚᱰᱮ ᱟᱭᱢᱟ ᱞᱮᱠᱟᱱ ᱥᱣᱟᱫᱷᱤᱱᱛᱟ ᱥᱚᱝᱜᱨᱟᱢᱤᱭᱟᱜ ᱡᱟᱭᱜᱟ ᱠᱟᱱᱟ᱾ ᱱᱚᱣᱟ ᱯᱚᱵᱤᱛᱨᱚ ᱡᱟᱭᱜᱟ ᱨᱤᱱ ᱦᱚᱲ ᱡᱩᱫᱤ ᱡᱟᱦᱟᱸ ᱛᱤᱥ ᱱᱚᱣᱟ ᱱᱤᱭᱚᱢ ᱠᱚ ᱵᱟᱝᱟᱭᱟ, ᱢᱟᱱᱮ ᱟᱞᱚᱵᱤᱱ ᱞᱟᱹᱜᱩᱭᱟ᱾ ᱡᱩᱫᱤ ᱤᱱᱟᱹᱜ ᱵᱟᱝᱟ ᱯᱚᱨᱮ ᱦᱚᱸ ᱡᱩᱫᱤ ᱵᱤᱱ ᱞᱟᱹᱜᱩᱭᱟ, ᱛᱟᱦᱞᱮ ᱟᱜᱟᱢ ᱫᱤᱱ ᱨᱮ ᱱᱚᱣᱟ ᱨᱮᱱᱟᱜ ᱡᱚᱵᱟᱵ ᱦᱚᱸᱵᱤᱱ ᱧᱟᱢᱟ᱾ ᱡᱚᱭ ᱟᱹᱫᱤᱵᱟᱹᱥᱤ! ᱡᱚᱭ ᱟᱹᱫᱤᱵᱟᱹᱥᱤ! ᱡᱚᱭ ᱟᱹᱫᱤᱵᱟᱹᱥᱤ! ᱡᱚᱭ ᱢᱩᱞᱵᱟᱥᱤ! ᱡᱚᱭ ᱢᱩᱞᱵᱟᱥᱤ! ᱡᱚᱭ ᱢᱩᱞᱵᱟᱥᱤ! UCC go back! Go back, go back! UCC go back! Go back, go back! UCC ଚଳିବ ନାହିଁ। ଚଳିବ ନାହିଁ, ଚଳିବ ନାହିଁ। ୟୁସିସି ଚଳିବ ନାହିଁ। ଚଳିବ ନାହିଁ, ଚଳିବ ନାହିଁ। ୟୁସିସି ଚଳିବ ନାହିଁ। ଚଳିବ ନାହିଁ, ଚଳିବ ନାହିଁ। ୟୁସିସି ଲାଗୁ ବନ୍ଦ ପେ। ବନ୍ଦ ପେ, ବନ୍ଦ ପେ। ୟୁସିସି ଲାଗୁ ବନ୍ଦ ପେ। ବନ୍ଦ ପେ, ବନ୍ଦ ᱯᱮ᱾ ᱭᱩᱥᱤᱥᱤ ᱟᱞᱚᱯᱮ ᱞᱟᱹᱜᱩᱭᱟ᱾ ᱭᱩᱥᱤᱥᱤ ᱟᱞᱚᱯᱮ ᱞᱟᱹᱜᱩᱭᱟ᱾ ᱡᱩᱫᱤ ᱯᱮ ᱞᱟᱹᱜᱩᱭᱟ, ᱨᱟᱥᱛᱟ ᱜᱷᱟᱴ ᱨᱮ ᱞᱟᱹᱲᱦᱟᱹᱭ ᱦᱩᱭᱩᱜᱼᱟ᱾ ᱡᱩᱫᱤ ᱯᱮ ᱞᱟᱹᱜᱩᱭᱟ, ᱨᱟᱥᱛᱟ ᱜᱷᱟᱴ ᱨᱮ ᱥᱮᱸᱜᱮᱞ ᱡᱩᱞᱩᱜᱼᱟ᱾ ᱟᱨᱮ ᱭᱩᱥᱤᱥᱤ ᱟᱞᱚᱯᱮ ᱞᱟᱹᱜᱩᱭᱟ᱾ ᱟᱨᱮ ᱭᱩᱥᱤᱥᱤ ᱟᱞᱚᱯᱮ ᱞᱟᱹᱜᱩᱭᱟ᱾ ᱟᱨᱮ ᱭᱩᱥᱤᱥᱤ go back. Go back, go back. Sidhu ᱠᱟᱹᱱᱦᱩ ᱵᱤᱨᱥᱟ ᱵᱤᱨ ᱵᱟᱵᱚᱱ ᱛᱟᱦᱮᱱ ᱡᱟᱹᱯᱤᱫ ᱛᱮ᱾ ᱵᱟᱵᱚᱱ ᱛᱟᱦᱮᱱ ᱡᱟᱹᱯᱤᱫ ᱛᱮ᱾ ᱥᱤᱫᱩ ᱠᱟᱹᱱᱦᱩ ᱵᱤᱨᱥᱟ ᱵᱤᱨ ᱵᱟᱵᱚᱱ ᱛᱟᱦᱮᱱ ᱡᱟᱹᱯᱤᱫ ᱛᱮ᱾ ᱵᱟᱵᱚᱱ ᱛᱟᱦᱮᱱ ᱡᱟᱹᱯᱤᱫ ᱛᱮ᱾ ᱦᱩᱞ ᱥᱮᱸᱜᱮᱞ ᱡᱩᱞ ᱟᱵᱚᱱ᱾ ᱡᱩᱞ ᱟᱵᱚᱱ, ᱡᱩᱞ ᱟᱵᱚᱱ᱾ ᱭᱩᱥᱤᱥᱤ go back. Go back, go back. ᱟᱨᱮ ᱭᱩᱥᱤᱥᱤ go back. Go back, go back. ᱟᱨᱮ ᱭᱩᱥᱤᱥᱤ ᱞᱟᱹᱜᱩ ᱠᱚᱨᱤᱵᱟ ᱵᱚᱱᱫ ᱠᱚᱨᱚ᱾ ᱵᱚᱱᱫ ᱠᱚᱨᱚ, ᱵᱚᱱᱫ ᱠᱚᱨᱚ᱾ ᱟᱨᱮ ᱭᱩᱥᱤᱥᱤ ᱞᱟᱹᱜᱩ ᱠᱚᱨᱱᱟ ᱵᱚᱱᱫ ᱠᱚᱨᱚ᱾ ᱵᱚᱱᱫ ᱠᱚᱨᱚ, ᱵᱚᱱᱫ ᱠᱚᱨᱚ᱾ ᱟᱨᱮ ᱵᱚᱱᱫ ᱠᱚᱨᱚ, ᱵᱚᱱᱫ ᱠᱚᱨᱚ, ᱭᱩᱥᱤᱥᱤ ᱵᱚᱱᱫ ᱠᱚᱨᱚ᱾ ᱵᱚᱱᱫ ᱠᱚᱨᱚ, ᱵᱚᱱᱫ ᱠᱚᱨᱚ᱾ ᱟᱨᱮ ᱵᱚᱱᱫ ᱠᱚᱨᱚ, ᱵᱚᱱᱫ ᱠᱚᱨᱚ, ᱭᱩᱥᱤᱥᱤ ᱵᱚᱱᱫ ᱠᱚᱨᱚ᱾ ᱵᱚᱱᱫ ᱠᱚᱨᱚ, ᱵᱚᱱᱫ